ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱞ ᱠᱚ ᱚᱠᱟ ᱪᱤᱛᱟᱹᱨ ᱠᱷᱚᱱᱟᱜ ᱚᱰᱚᱝ ᱟᱠᱟᱱᱟ ᱥᱮ ᱚᱠᱟ ᱨᱚᱲ ᱠᱷᱚᱱᱟᱜ ᱨᱟᱹᱲ ᱧᱟᱢ ᱟᱠᱟᱱᱟ᱾ ᱟᱨ ᱦᱮᱸ, ᱵᱷᱤᱰᱤᱭᱳ ᱡᱩᱫᱤ ᱵᱚᱱ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱟᱵᱚᱱ᱾ ᱢᱟ ᱛᱚᱵᱮ ᱵᱚᱱ ᱮᱛᱚᱦᱚᱵ ᱞᱮᱜᱮ᱾ ᱚ, ᱱᱚᱣᱟ ᱚ ᱪᱤᱠᱤ ᱫᱚ ᱡᱟᱦᱟᱱᱟᱜ ᱥᱮᱸᱜᱮᱞ ᱛᱮ ᱞᱚ ᱟᱠᱟᱱ ᱞᱚ ᱨᱚᱲ ᱠᱷᱚᱱ ᱜᱮ ᱨᱟᱹᱲ ᱧᱟᱢ ᱟᱠᱟᱱᱟ᱾ ᱟᱨᱦᱚᱸ ᱵᱟᱞᱮ ᱜᱤᱫᱽᱨᱟᱹ ᱡᱟᱱᱟᱢ ᱛᱚᱨᱟ ᱨᱟᱜ ᱨᱮᱱᱟᱜ ᱯᱩᱭᱞᱩ ᱨᱮ ᱚ ᱟᱲᱟᱝᱚᱜ ᱠᱟᱱᱛᱮ ᱨᱟᱜ ᱨᱟᱹᱲ ᱠᱷᱚᱱ ᱦᱚᱸ ᱨᱟᱹᱲ ᱧᱟᱢ ᱟᱠᱟᱱᱟ᱾ ᱱᱤᱛᱚᱜ ᱵᱚᱱ ᱧᱮᱞᱟ ᱚᱛ᱾ ᱱᱚᱣᱟ ᱚᱛ ᱪᱤᱠᱤ ᱫᱚ ᱢᱮᱱ ᱞᱮᱠᱷᱟᱱ ᱫᱷᱟᱹᱨᱛᱤ ᱯᱩᱨᱤ ᱯᱩᱛᱷᱤ ᱠᱟᱛᱷᱟ ᱠᱟᱱᱟ᱾ ᱚᱛ ᱥᱮ ᱯᱩᱛᱷᱤ ᱨᱮᱱᱟᱜ ᱚᱰᱚᱝ ᱪᱤᱛᱟᱹᱨ ᱫᱚ ᱡᱟᱸᱵᱤᱨ ᱞᱮᱠᱟ ᱜᱳᱞ ᱜᱮᱭᱟ᱾ ᱚᱱᱟᱛᱮ ᱚᱛ ᱪᱤᱠᱤ ᱨᱮᱭᱟᱜ ᱚᱰᱚᱝ ᱫᱚ ᱚᱱᱠᱟ ᱜᱩᱞᱟᱹᱭ ᱜᱮᱭᱟ᱾ ᱟᱨ ᱚᱛ ᱨᱚᱲ ᱠᱷᱚᱱ ᱜᱮ ᱚᱛ ᱨᱮᱱᱟᱜ ᱨᱟᱹᱲ ᱦᱚᱸ ᱨᱟᱹᱲ ᱧᱟᱢ ᱟᱠᱟᱱᱟ᱾ ᱱᱤᱛᱚᱜ ᱵᱚᱱ ᱧᱮᱞᱟ ᱚᱜ᱾ ᱱᱚᱣᱟ ᱚᱜ ᱪᱤᱠᱤ ᱫᱚ ᱩᱸᱫᱟᱹ ᱥᱮ ᱪᱩᱠᱟᱹᱜ ᱛᱮ ᱠᱩᱲᱩ ᱨᱮᱴᱠᱮ ᱠᱚ ᱚᱜ ᱠᱚᱫᱚ, ᱚᱱᱟ ᱚᱜ ᱨᱚᱲ ᱠᱷᱚᱱ ᱜᱮ ᱨᱟᱹᱲ ᱧᱟᱢ ᱟᱠᱟᱱᱟ᱾ ᱟᱨ ᱚᱜ ᱡᱚᱦᱚᱜ ᱩᱸᱫᱟᱹ ᱥᱮ ᱪᱩᱠᱟᱹᱜ ᱨᱮᱱᱟᱜ ᱚᱰᱚᱝ ᱪᱤᱛᱟᱹᱨ ᱠᱷᱚᱱ ᱚᱰᱚᱝ ᱧᱟᱢ ᱟᱠᱟᱱᱟ᱾ ᱟᱨᱦᱚᱸ ᱩᱞᱟᱹ ᱡᱚᱦᱚᱜ ᱢᱚᱪᱟ ᱵᱷᱤᱛᱨᱤ ᱨᱮ ᱚᱜ ᱚᱜ ᱥᱟᱰᱮ ᱠᱷᱚᱱ ᱦᱚᱸ ᱚᱜ ᱨᱟᱹᱲ ᱧᱟᱢ ᱟᱠᱟᱱᱟ᱾ ᱟᱨ ᱩᱞᱟᱹ ᱡᱚᱦᱚᱜ ᱢᱚᱪᱟ ᱪᱟᱦᱟᱵᱚᱜ ᱚᱰᱚᱝ ᱪᱤᱛᱟᱹᱨ ᱫᱚ ᱚᱜ ᱪᱤᱛᱟᱹᱨ ᱞᱮᱠᱟ ᱚᱰᱚᱝ ᱟᱠᱟᱱᱟ᱾ ᱱᱤᱛᱚᱜ ᱵᱚᱱ ᱧᱮᱞᱟ ᱚᱝ᱾ ᱱᱚᱣᱟ ᱚᱝ ᱪᱤᱠᱤ ᱫᱚ ᱢᱚᱪᱟᱛᱮ ᱥᱮ ᱱᱩᱞᱤᱛᱮ ᱥᱮᱸᱜᱮᱞ ᱵᱚᱱ ᱚᱝ ᱫᱚ, ᱚᱱᱟ ᱚᱝ ᱨᱚᱲ ᱠᱷᱚᱱ ᱜᱮ ᱨᱟᱹᱲ ᱧᱟᱢ ᱟᱠᱟᱱᱟ᱾ ᱟᱨ ᱚᱝ ᱡᱚᱦᱚᱜ ᱢᱚᱪᱟ ᱫᱚ ᱪᱟᱦᱟᱵ ᱧᱚᱜ ᱠᱟᱛᱮ ᱪᱮᱛᱟᱱ ᱞᱩᱴᱤ ᱞᱟᱛᱟᱨ ᱞᱩᱴᱤ ᱛᱟᱞᱟᱛᱮ ᱡᱟᱦᱟᱸ ᱚᱭᱚᱝ ᱥᱮ ᱦᱚᱭᱚᱝ ᱚᱰᱚᱠᱚᱜ ᱦᱚᱭᱚᱝ ᱪᱤᱛᱟᱹᱨ ᱠᱷᱚᱱ ᱱᱚᱣᱟ ᱫᱚ ᱜᱚᱲᱦᱚᱱ ᱟᱠᱟᱱᱟ᱾ ᱱᱤᱛᱚᱜ ᱵᱚᱱ ᱧᱮᱞᱟ ᱚᱞ᱾ ᱱᱚᱣᱟ ᱚᱞ ᱪᱤᱠᱤ ᱫᱚ ᱡᱟᱦᱟᱱᱟᱜ ᱚᱱᱚᱞ ᱥᱮ ᱯᱮᱱ ᱯᱮᱱᱥᱤᱞ ᱥᱟᱵ ᱠᱟᱛᱮ ᱛᱤ ᱛᱮᱢ ᱚᱞ ᱫᱚ, ᱚᱱᱟ ᱚᱞ ᱨᱚᱲ ᱠᱷᱚᱱ ᱜᱮ ᱨᱟᱹᱲ ᱧᱟᱢ ᱟᱠᱟᱱᱟ᱾ ᱟᱨ ᱛᱤ ᱛᱮ ᱚᱞ ᱡᱚᱦᱚᱜ ᱡᱟᱦᱟᱸ ᱚᱞᱚᱜ ᱫᱚ, ᱚᱱᱟ ᱪᱤᱛᱟᱹᱨ ᱠᱷᱚᱱ ᱜᱮ ᱱᱚᱝᱠᱟ ᱦᱩᱭ ᱟᱠᱟᱱᱟ᱾ ᱱᱤᱛᱚᱜ ᱵᱚᱱ ᱧᱮᱞᱟ ᱟ᱾ ᱟᱫᱚ ᱪᱟᱹᱛ ᱵᱟᱹᱭᱥᱟᱹᱠᱷ ᱥᱟᱹᱨᱫᱤ ᱥᱤᱛᱩᱝ ᱨᱮ ᱵᱟᱵᱟ ᱫᱚ ᱠᱩᱰᱤ ᱛᱮ ᱦᱟᱥᱟᱭ ᱞᱟᱭᱮᱫ ᱠᱟᱱᱟ᱾ ᱱᱚᱣᱟ ᱞᱟ ᱨᱚᱲ ᱠᱷᱚᱱ ᱜᱮ ᱨᱟᱹᱲ ᱧᱟᱢ ᱟᱠᱟᱱᱟ᱾ ᱟᱨ ᱞᱟ ᱪᱤᱛᱟᱹᱨ ᱠᱷᱚᱱ ᱜᱮ ᱚᱰᱚᱝ ᱦᱮᱡ ᱟᱠᱟᱱᱟ᱾ ᱱᱤᱛᱚᱜ ᱫᱚᱵᱚᱱ ᱧᱮᱞᱟ ᱟᱸᱠ᱾ ᱱᱚᱣᱟ ᱟᱸᱠ ᱪᱤᱠᱤ ᱫᱚ ᱢᱤᱫᱴᱟᱝ ᱟᱸᱠ ᱪᱮᱬᱮᱭᱟᱜ ᱧᱩᱛᱩᱢ ᱠᱟᱱᱟ᱾ ᱪᱮᱬᱮᱭᱟᱜ ᱪᱤᱛᱟᱹᱨ ᱥᱮ ᱟᱸᱠ ᱨᱟᱹᱲ ᱠᱷᱚᱱ ᱜᱮ ᱨᱟᱹᱲ ᱧᱟᱢ ᱟᱠᱟᱱᱟ᱾ ᱱᱤᱛᱚᱜ ᱫᱚᱵᱚᱱ ᱧᱮᱞᱟ ᱟᱡ᱾ ᱱᱚᱣᱟ ᱟᱡ ᱪᱤᱠᱤ ᱫᱚ ᱟᱯᱱᱟᱨᱟᱜ ᱡᱚᱡᱚᱢ ᱛᱤ ᱛᱮ ᱟᱡ ᱢᱮᱱᱛᱮ ᱮᱢ ᱩᱫᱩᱜ ᱮ ᱨᱮᱱᱟᱜ ᱢᱤᱫ ᱪᱤᱛᱟᱹᱨ ᱚᱰᱚᱝ ᱠᱷᱚᱱ ᱚᱰᱚᱝ ᱧᱟᱢ ᱟᱠᱟᱱᱟ᱾ ᱟᱨ ᱟᱡ ᱨᱟᱹᱲ ᱠᱷᱚᱱ ᱱᱚᱝᱠᱟ ᱨᱟᱹᱲ ᱧᱟᱢ ᱟᱠᱟᱱᱟ᱾ ᱱᱤᱛᱚᱜ ᱫᱚᱵᱚᱱ ᱧᱮᱞᱟ ᱟᱢ᱾ ᱱᱚᱣᱟ ᱟᱢ ᱪᱤᱠᱤ ᱫᱚ ᱟᱯᱱᱟᱨᱟᱜ ᱞᱮᱸᱜᱟ ᱛᱤ ᱛᱮ ᱟᱢ ᱢᱮᱱᱛᱮ ᱮᱢ ᱩᱫᱩᱜᱚᱜ ᱨᱮᱱᱟᱜ ᱢᱤᱫ ᱪᱤᱛᱟᱹᱨ ᱚᱲᱚᱝ ᱠᱷᱚᱱ ᱦᱮᱡ ᱟᱠᱟᱱᱟ ᱟᱨ ᱟᱢ ᱨᱚᱲ ᱠᱷᱚᱱ ᱨᱟᱹᱲ ᱧᱟᱢ ᱟᱠᱟᱱᱟ᱾ ᱱᱤᱛᱚᱜ ᱵᱚᱱ ᱧᱮᱞᱟ ᱟᱹᱣ᱾ ᱱᱚᱣᱟ ᱟᱹᱣ ᱪᱤᱠᱤ ᱫᱚ ᱡᱟᱦᱟᱸᱭᱟᱜ ᱦᱚᱦᱚ ᱟᱸᱡᱚᱢ ᱠᱟᱛᱮ ᱟᱹᱣ ᱢᱮᱱᱛᱮ ᱮ ᱜᱚᱝᱮᱭᱟ᱾ ᱱᱚᱣᱟ ᱜᱚᱝ ᱨᱚᱲ ᱠᱷᱚᱱ ᱜᱮ ᱟᱹᱣ ᱪᱤᱠᱤ ᱫᱚ ᱨᱟᱹᱲ ᱧᱟᱢ ᱟᱠᱟᱱᱟ᱾ ᱱᱤᱛᱚᱜ ᱵᱚᱱ ᱧᱮᱞᱟ ᱤ᱾ ᱱᱚᱣᱟ ᱤ ᱪᱤᱠᱤ ᱫᱚ ᱡᱟᱦᱟᱱᱟᱜ ᱫᱟᱨᱮ ᱦᱚᱭᱛᱮ ᱞᱤᱣᱤᱫᱚᱜ ᱥᱮ ᱞᱤᱣᱤᱫᱚᱜᱼᱟ, ᱱᱚᱣᱟ ᱞᱤᱣᱤᱫ ᱨᱚᱲ ᱠᱷᱚᱱ ᱜᱮ ᱨᱟᱹᱲ ᱧᱟᱢ ᱟᱠᱟᱱᱟ ᱥᱮ ᱤ ᱫᱚ ᱚᱰᱚᱝ ᱧᱟᱢ ᱟᱠᱟᱱᱟ᱾ ᱱᱤᱛᱚᱜ ᱵᱚᱱ ᱧᱮᱞᱟ ᱤᱥ᱾ ᱱᱚᱣᱟ ᱤᱥ ᱪᱤᱠᱤ ᱫᱚ ᱱᱟᱦᱮᱞ ᱤᱥᱤ ᱨᱮᱱᱟᱜ ᱚᱲᱚᱝ ᱠᱷᱚᱱ ᱚᱲᱚᱝ ᱧᱟᱢ ᱟᱠᱟᱱᱟ ᱟᱨ ᱤᱥᱤ ᱨᱚᱲ ᱠᱷᱚᱱ ᱜᱮ ᱤᱥ ᱫᱚ ᱨᱟᱹᱲ ᱧᱟᱢ ᱟᱠᱟᱱᱟ᱾